আসনে উপবিষ্ট হন। আর প্রতিদিনের ন্যায় আমরাও শুরু করছি আজকের সান্ধ্য সাংস্কৃতিক অনুষ্ঠান। আপনাদের যারা এদিক ওদিক ঘোরা আনন্দ পাবে, খুব সেজে গুজে এসেছে, সারা দুপুরটা কিন্তু ওরা সেজেছে শুধু আজকের এই সন্ধ্যের অনুষ্ঠান করবে বলে। দয়া করে ওদের একটু করতালি দিয়ে আপনারা উৎসাহিত দান করবেন। এসে গেছে আমাদের ক্ষুদে শিল্পী ঋষভ কর। ᱟᱪᱪᱷᱟ ᱫᱤᱫᱤ, ᱟᱵᱮᱱ ᱫᱚ ᱚᱠᱟ ᱠᱷᱚᱱ ᱵᱮᱱ ᱦᱮᱡ ᱟᱠᱟᱱᱟ? ᱵᱳᱨᱳ ᱛᱷᱟᱱᱟ ᱠᱷᱚᱱ᱾ ᱟᱪᱪᱷᱟ, ᱵᱳᱨᱳ ᱨᱮᱭᱟᱜ ᱚᱠᱟ ᱟᱛᱳ? ᱜᱚᱭᱞᱟ᱾ ᱜᱚᱭᱞᱟ᱾ ᱟᱪᱪᱷᱟ, ᱟᱪᱪᱷᱟ᱾ ᱟᱫᱚ ᱱᱚᱰᱮ ᱥᱚᱵᱚᱞᱟ ᱢᱮᱞᱟ ᱨᱮ ᱛᱤᱱᱟᱹᱜ ᱜᱟᱱ ᱯᱮ ᱦᱮᱡ ᱟᱠᱟᱱᱟ? ᱥᱚᱵᱚᱞᱟ ᱢᱮᱞᱟ ᱨᱮᱫᱚ ᱵᱟᱨ ᱦᱚᱲ ᱜᱮᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱟᱨ ᱫᱤᱫᱤ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱟᱦᱟᱢᱩᱱᱤ ᱢᱩᱨᱢᱩ᱾ ᱵᱟᱦᱟᱢᱩᱱᱤ ᱢᱩᱨᱢᱩ᱾ ᱟᱫᱚ ᱱᱚᱜᱼᱚᱭ ᱡᱮ ᱵᱟᱪᱠᱚᱢ ᱨᱮᱭᱟᱜ ᱱᱩᱱᱟᱹᱜ ᱱᱟᱯᱟᱭ ᱱᱟᱯᱟᱭ ᱡᱤᱱᱤᱥ ᱯᱟᱹᱛᱤ ᱯᱮ ᱥᱮᱬᱟ ᱟᱠᱟᱫᱟ, ᱟᱫᱚ ᱱᱚᱣᱟ ᱫᱚ ᱛᱤᱥ ᱠᱷᱚᱱ ᱯᱮ ᱥᱮᱬᱟ ᱟᱠᱟᱫᱟ? ᱱᱚᱣᱟ ᱫᱚ ᱥᱮᱬᱟ ᱟᱠᱟᱫᱟᱞᱮ 3 ᱵᱚᱪᱷᱚᱨ ᱦᱩᱭᱮᱱᱟ᱾ ᱟᱪᱪᱷᱟ, ᱟᱫᱚ ᱱᱚᱣᱟ ᱥᱮᱬᱟᱭ ᱞᱟᱹᱜᱤᱫ ᱴᱨᱮᱱᱤᱝ ᱯᱮ ᱧᱟᱢ ᱟᱠᱟᱫᱟ? ᱦᱮᱸ, ᱧᱟᱢ ᱟᱠᱟᱫᱟᱞᱮ᱾ ᱟᱪᱪᱷᱟ, ᱟᱪᱪᱷᱟ᱾ ᱟᱫᱚ ᱱᱚᱜᱼᱚᱭ ᱡᱮ ᱵᱟᱪᱠᱚᱢ ᱨᱮᱭᱟᱜ ᱯᱮ ᱥᱤᱞᱯᱚ ᱥᱟᱢᱚᱜᱨᱤ ᱯᱮ ᱵᱮᱱᱟᱣᱮᱫ ᱛᱟᱵᱚᱱᱟ, ᱟᱫᱚ ᱱᱚᱣᱟ ᱠᱟᱹᱢᱤ ᱥᱟᱶ ᱛᱤᱱᱟᱹᱜ ᱜᱟᱱ ᱜᱚᱜᱚ ᱦᱚᱲ ᱱᱚᱝᱠᱟ ᱡᱚᱯᱲᱟᱣ ᱢᱮᱱᱟᱜ ᱯᱮᱭᱟ? ᱱᱚᱣᱟ ᱫᱚ ᱟᱞᱮ ᱟᱹᱛᱩ ᱨᱮᱱ ᱫᱚ ᱜᱚᱴᱟ ᱜᱮᱠᱚ ᱴᱨᱮᱱᱤᱝ ᱠᱟᱫᱟ, ᱛᱚᱵᱮ ᱵᱟᱠᱚ ᱠᱟᱹᱢᱤᱭᱟ᱾ ᱟᱞᱮ ᱪᱷᱚ ᱡᱚᱱ ᱞᱮ ᱠᱟᱹᱢᱤᱭᱟ ᱱᱚᱣᱟ ᱟᱞᱮ ᱟᱹᱛᱩ ᱨᱮᱱ ᱫᱚ᱾ ᱟᱨ ᱟᱞᱮ ᱯᱟᱥᱮ ᱟᱹᱛᱩ ᱨᱮ, ᱢᱟᱱᱮ ᱵᱟᱸᱫᱷᱟᱣ ᱛᱷᱟᱱᱟ ᱨᱮ, ᱟᱪᱪᱷᱟ, ᱚᱸᱰᱮᱱ ᱫᱚ ᱜᱟ ᱥᱟᱯᱴᱟ ᱠᱚ ᱠᱟᱹᱢᱤᱭᱟ᱾ ᱟᱫᱚ ᱩᱱᱠᱩ ᱥᱚᱸᱜᱮ ᱢᱤᱫ ᱥᱚᱝ ᱛᱮᱜᱮ ᱞᱮ ᱠᱟᱹᱢᱤᱭᱟ᱾ ᱟᱪᱪᱷᱟ, ᱱᱚᱜᱼᱚᱭ ᱡᱮ ᱱᱚᱣᱟ ᱥᱤᱞᱯᱚ ᱥᱟᱢᱚᱜᱨᱤ ᱯᱮ ᱵᱮᱱᱟᱣ ᱮᱫᱟ, ᱟᱫᱚ ᱱᱚᱣᱟ ᱫᱚ ᱚᱠᱟ ᱨᱮᱯᱮ ᱟᱹᱠᱷᱨᱤᱧ ᱮᱫᱟ? ᱱᱚᱣᱟ ᱫᱚ ᱱᱚᱜᱼᱚ ᱱᱚᱝᱠᱟ ᱚᱱᱟ ᱠᱷᱟᱫᱤ ᱫᱚᱯᱛᱚᱨ ᱠᱷᱚᱡ ᱠᱚ ᱦᱚᱦᱚ ᱟᱞᱮᱭᱟ ᱢᱮᱞᱟ ᱠᱚᱨᱮ, ᱚᱸᱰᱮ ᱞᱮ ᱟᱹᱠᱷᱨᱤᱧᱟ᱾ ᱟᱨ ᱠᱷᱟᱫᱤ ᱠᱷᱚᱱ ᱜᱮ ᱚᱰᱟᱨ ᱦᱤᱡᱩᱜᱼᱟ, ᱚᱱᱟ ᱚᱰᱟᱨ ᱞᱮ ᱥᱟᱯᱞᱟᱭᱟ᱾ ᱟᱪᱪᱷᱟ, ᱚᱰᱟᱨ ᱯᱮ ᱧᱟᱢᱟ ᱟᱨ ᱚᱱᱟ ᱚᱰᱟᱨ ᱞᱮᱠᱟᱛᱮ ᱯᱮ ᱵᱮᱱᱟᱣ ᱠᱚᱣᱟ ᱟᱨ ᱩᱱᱠᱩ ᱠᱚ ᱤᱫᱤᱭᱟ? ᱦᱮᱸ᱾ ᱟᱪᱪᱷᱟ, ᱟᱫᱚ ᱱᱚᱜᱼᱚ ᱱᱚᱣᱟ ᱵᱮᱱᱟᱣ ᱠᱟᱛᱮ, ᱟᱹᱠᱷᱨᱤᱧ ᱠᱟᱛᱮ ᱚᱠᱟ ᱞᱮᱠᱟ ᱟᱨᱡᱟᱣ, ᱠᱟᱹᱣᱰᱤ ᱟᱨᱡᱟᱣ ᱚᱠᱟ ᱞᱮᱠᱟ ᱦᱩᱭᱩᱜ ᱠᱟᱱ ᱛᱟᱯᱮᱭᱟ, ᱯᱚᱭᱥᱟ ᱟᱨᱡᱟᱣ? ᱟᱨᱡᱟᱣ ᱫᱚ ᱦᱩᱭᱩᱜ ᱠᱟᱱᱟ, ᱞᱟᱦᱟ ᱛᱮᱫᱚ ᱱᱚᱣᱟ ᱵᱟᱪᱠᱚᱢ ᱨᱚᱦᱚᱭ ᱛᱟᱦᱮᱱᱟᱞᱮ, ᱛᱟᱨᱯᱚᱨᱮ ᱵᱟᱵᱮᱨ ᱞᱮ ᱩᱧᱮᱫ ᱛᱟᱦᱮᱱᱟ᱾ ᱟᱪᱪᱷᱟ᱾ ᱵᱟᱵᱮᱨ ᱩᱧ ᱠᱟᱛᱮ ᱚᱱᱟ ᱫᱚ ᱯᱚᱨᱤᱥᱨᱚᱢ ᱰᱷᱮᱨᱚᱜ ᱠᱟᱱ ᱛᱟᱞᱮ ᱛᱟᱦᱮᱱᱟ, ᱩᱧᱟᱢ, ᱜᱷᱟᱰᱨᱤᱭᱟᱢ, ᱛᱟᱨᱯᱚᱨ ᱟᱨᱚᱢ ᱨᱟᱫᱲᱟᱣᱟ᱾ ᱦᱮᱞᱳ᱾ ᱛᱮᱫᱚ ᱟᱨ ᱚᱱᱟ ᱫᱚ ᱠᱮᱡᱤ ᱦᱤᱥᱟᱹᱵ ᱛᱮ, ᱚᱱᱟ ᱫᱚ ᱠᱚᱢ ᱵᱟᱪᱠᱚᱢ ᱛᱮ ᱦᱩᱭᱩᱜ ᱠᱟᱱᱟ᱾ ᱟᱨ ᱚᱱᱟ 1 ᱠᱮᱡᱤ ᱨᱮ 35 ᱴᱟᱠᱟ ᱠᱮᱡᱤ᱾ ᱟᱪᱪᱷᱟ᱾ 50 ᱴᱟᱠᱟ ᱫᱟᱣ ᱱᱟ ᱫᱤᱫᱤ᱾ ᱟᱪᱪᱷᱟ, ᱱᱚᱣᱟ ᱟᱹᱠᱷᱨᱤᱧ ᱠᱟᱛᱮ ᱚᱲᱟᱜ ᱨᱮᱱᱟᱜ ᱚᱵᱚᱥᱛᱷᱟ ᱯᱚᱨᱤᱵᱚᱨᱛᱚᱱᱚᱜ ᱠᱟᱱᱟ ᱛᱚ? ᱯᱚᱨᱤᱵᱚᱨᱛᱚᱱ ᱠᱟᱱᱟ, ᱟᱹᱰᱤᱴᱟ ᱯᱚᱨᱤᱵᱚᱨᱛᱚᱱ᱾ ᱟᱪᱪᱷᱟ, ᱟᱪᱪᱷᱟ᱾ ᱟᱨ ᱱᱚᱝᱠᱟ ᱜᱮ ᱟᱵᱚᱨᱮᱱ ᱟᱨᱚ ᱦᱚᱲ, ᱜᱚᱜᱚ ᱦᱚᱲ ᱛᱟᱠᱚ ᱠᱚ ᱠᱟᱹᱢᱤ ᱛᱮᱠᱚ ᱞᱟᱦᱟ ᱦᱤᱡᱩᱜ ᱢᱟ, ᱢᱤᱫ ᱵᱟᱨ ᱠᱟᱛᱷᱟ ᱠᱚ ᱞᱟᱹᱭ ᱟᱠᱚ ᱢᱮ᱾ ᱟᱨ ᱱᱚᱣᱟ ᱨᱮ ᱱᱚᱝᱠᱟ ᱠᱚ ᱡᱩᱠᱛᱚ ᱞᱮᱱᱠᱷᱟᱱ ᱢᱟ ᱟᱨᱚ ᱵᱷᱟᱜᱮ, ᱟᱨᱚ ᱞᱟᱦᱟ ᱥᱮᱫ ᱵᱚᱱ ᱥᱮᱱ ᱫᱟᱲᱮᱭᱟᱜᱼᱟ ᱰᱷᱮᱨ ᱞᱮᱱᱠᱷᱟᱡ᱾ ᱟᱨ ᱠᱚᱢ ᱦᱚᱲ ᱛᱮ ᱛᱚ ᱡᱚᱛᱚ ᱠᱟᱹᱢᱤ ᱫᱚ ᱵᱟᱝ ᱤᱭᱟᱹᱜᱼᱟ, ᱥᱚᱢᱵᱷᱚᱵᱟ᱾ ᱟᱞᱮ ᱦᱚᱸᱞᱮ ᱠᱩᱥᱤ ᱠᱚᱜᱼᱟ ᱡᱩᱫᱤ ᱱᱚᱣᱟ ᱨᱮ ᱟᱨᱚ ᱚᱱᱠᱟ ᱡᱩᱠᱛᱚ ᱠᱚᱜᱼᱟ ᱠᱚ ᱟᱞᱮ ᱥᱚᱸᱜᱮ᱾ ᱟᱪᱪᱷᱟ᱾ Hello, hello, check. খুবই সুন্দর। এরাই তো ভবিষ্যৎ, তাই। পরপর অনুষ্ঠান হবে। আর প্রত্যেক সংস্থাকে অনুরোধ জানাই, আপনারা এসে একটু করে রিপোর্ট করে যাবেন, তাহলে আমাদের অনুষ্ঠান চালু। শুভ সন্ধ্যা। যদিও এখনো সন্ধে হয়নি, সন্ধে আগত। আনন্দ পাবে। খুব সেজেগুজে এসেছে, সারা দুপুরটা কিন্তু ওরা সেজেছে শুধু আজকের এই সন্ধ্যের অনুষ্ঠান করবে বলে। দয়া করে ওদের একটু করতালি দিয়ে আপনারা উৎসাহিত দান করবেন। এসে গেছে আমাদের ক্ষুদে শিল্পী ঋষভ কর। আনন্দ পাবে। খুব সেজেগুজে এসেছে, সারা দুপুরটা কিন্তু ওরা সেজেছে শুধু আজকের এই সন্ধ্যের অনুষ্ঠান করবে বলে। দয়া করে ওদের একটু করতালি দিয়ে আপনারা উৎসাহিত দান করবেন। এসে গেছে আমাদের ক্ষুদে শিল্পী ঋষভ কর।